ᱛᱮᱦᱮᱧ ᱱᱚᱰᱮ ᱱᱚᱣᱟ ᱵᱟᱹᱭᱥᱤ ᱨᱮ ᱫᱚᱦᱚ ᱟᱠᱟᱱᱟ ᱜᱟᱞᱚᱪ ᱵᱟᱠᱷᱨᱟ᱾ ᱚᱱᱟ ᱟᱠᱷᱲᱟ ᱨᱤᱱᱤᱡ ᱯᱟᱨᱥᱮᱛ ᱜᱚᱢᱠᱮ, ᱥᱟᱶᱛᱮ ᱟᱨᱦᱚᱸ ᱢᱤᱫ ᱯᱮᱲᱟ, ᱟᱹᱰᱤ ᱜᱩᱱᱢᱟᱱ ᱯᱮᱲᱟ, ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱢᱮᱜᱷᱨᱟᱭ ᱢᱩᱨᱢᱩ ᱜᱚᱢᱠᱮ, ᱥᱟᱛᱟᱢ ᱥᱟᱯᱲᱟᱣ ᱨᱮᱱ ᱡᱟᱦᱟᱸᱭ ᱱᱚᱰᱮ ᱥᱟᱛᱟᱢ ᱠᱚ ᱥᱟᱯᱲᱟᱣ ᱠᱟᱛᱮ ᱟᱨ ᱠᱚ ᱚᱞ, ᱯᱟᱲᱦᱟᱣ ᱟᱸᱡᱚᱢ ᱨᱤᱱ ᱠᱤᱱ ᱢᱟᱱᱚᱛᱟᱱ ᱥᱨᱤᱯᱚᱛᱤ ᱴᱩᱰᱩ ᱟᱨ ᱞᱚᱠᱷᱢᱚᱬ ᱵᱟᱥᱠᱮ ᱜᱚᱢᱠᱮ ᱛᱟᱹᱠᱤᱱ ᱟᱨ ᱢᱟᱱᱚᱛᱟᱱ ᱢᱚᱦᱮᱥᱚᱨ ᱥᱚᱨᱮᱱ᱾ ᱟᱨ ᱥᱟᱢᱟᱝ ᱨᱮ ᱡᱟᱦᱟᱸ ᱜᱮ ᱛᱟᱵᱚ ᱱᱤᱛ ᱡᱟᱦᱟᱸ ᱵᱚ ᱥᱟᱨᱮᱡ ᱵᱟᱨᱮᱡ ᱵᱚ ᱥᱮᱴᱮᱨ ᱫᱩᱲᱩᱵ ᱟᱠᱟᱱᱟ ᱵᱚᱱ, ᱟᱨ ᱟᱹᱰᱤ ᱫᱷᱮᱭᱟᱱ ᱛᱮᱵᱚ ᱟᱸᱡᱚᱢᱮᱜᱼᱟ, ᱟᱨ ᱥᱟᱹᱨᱤᱜᱮ ᱥᱟᱶᱦᱮᱫ ᱨᱮᱭᱟᱜ ᱯᱟᱞᱮ ᱰᱷᱮᱨ ᱛᱮᱫ ᱜᱮ ᱟᱵᱚ ᱵᱷᱤᱛᱨᱤ ᱨᱮ ᱪᱮᱫ ᱪᱚᱝ ᱚᱱᱠᱟ ᱦᱮᱡ ᱟᱠᱟᱱᱟ, ᱡᱟᱦᱟᱸ ᱠᱤ ᱟᱵᱚ ᱚᱱᱟ ᱨᱮᱵᱚᱱ ᱞᱟᱵᱟᱫᱷᱤᱭᱟᱹᱣ ᱟᱠᱟᱱᱟ᱾ ᱩᱱᱠᱩ ᱥᱟᱱᱟᱢ ᱠᱚ ᱴᱷᱮᱱ ᱤᱧᱟᱹᱜ ᱢᱟᱱᱚᱛ ᱡᱚᱦᱟᱨ ᱪᱟᱞ ᱠᱟᱛᱮ ᱢᱤᱫᱴᱟᱝ ᱵᱟᱨᱭᱟ ᱥᱩᱢᱩᱝ, Santali Literature in a Global Context, ᱚᱱᱟ ᱨᱮᱱᱟᱜ ᱛᱚᱨᱡᱚᱢᱟ, ᱥᱟᱱᱛᱟᱲᱤ ᱛᱚᱨᱡᱚᱢᱟ ᱞᱮᱠᱟᱛᱮ ᱡᱩᱫᱤ ᱱᱚᱝᱠᱟ ᱦᱚᱸ ᱦᱩᱭ ᱫᱟᱲᱮᱭᱟᱜᱼᱟ, ᱡᱮᱜᱮᱛ ᱡᱟᱞᱟᱝᱮᱱ ᱢᱚᱦᱰᱟ ᱠᱷᱚᱱ ᱥᱟᱱᱛᱟᱲᱤ ᱥᱟᱶᱦᱮᱫ ᱥᱤᱢᱟᱹ ᱥᱚᱨᱦᱚᱫ ᱠᱷᱚᱱ ᱯᱟᱨᱚᱢᱚᱜ, ᱱᱚᱜᱼᱚ ᱱᱚᱝᱠᱟ ᱫᱷᱟᱨᱟ ᱦᱚᱸ ᱦᱩᱭᱩᱜᱼᱟ ᱯᱟᱞᱮ ᱱᱚᱣᱟ ᱛᱚᱨᱡᱚᱢᱟ᱾ ᱱᱚᱣᱟ ᱨᱮᱱᱟᱜ ᱢᱤᱱᱤᱝ ᱫᱚ ᱱᱤᱛ ᱡᱟᱦᱟᱸ ᱞᱮᱠᱟ ᱱᱤᱛᱚᱝ ᱡᱮᱜᱮᱛ ᱡᱟᱞᱟᱝ ᱟᱠᱟᱱᱟ, ᱛᱟᱨ ᱢᱟᱱᱮ ᱡᱮᱜᱮᱛ ᱨᱮᱫᱚ ᱟᱫᱚ ᱚᱠᱟ ᱦᱚᱸ ᱢᱤᱫᱴᱟᱝ ᱥᱤᱢᱟᱹ ᱥᱚᱨᱦᱚᱫ ᱜᱮ ᱵᱟᱹᱱᱩᱜᱼᱟ᱾ ᱱᱚᱣᱟ ᱥᱤᱢᱟᱹ ᱠᱷᱚᱱ ᱦᱟᱱᱟ ᱥᱤᱢᱟᱹ, ᱦᱟᱱᱟ ᱥᱤᱢᱟᱹ ᱠᱷᱚᱱ ᱱᱚᱣᱟ ᱥᱤᱢᱟᱹ, ᱱᱚᱣᱟ ᱠᱟᱞᱪᱟᱨ ᱠᱷᱚᱱ ᱦᱟᱱᱟ ᱠᱟᱞᱪᱟᱨ, ᱡᱚᱛᱚ ᱜᱮ ᱛᱟᱨ ᱢᱟᱱᱮ ᱟᱵᱚ ᱫᱚᱵᱚᱱ ᱵᱟᱯᱲᱟᱭ ᱫᱟᱲᱮᱭᱟᱜᱼᱟ, ᱥᱮᱱ ᱦᱮᱯᱮᱡ ᱫᱟᱲᱮᱭᱟᱜᱼᱟ ᱵᱚᱱ, ᱟᱨ ᱡᱚᱛᱚ ᱞᱮᱠᱟᱱᱟᱜ ᱟᱵᱚᱣᱟᱜ ᱢᱤᱫᱴᱟᱝ ᱳᱯᱮᱱᱰ ᱟᱯ ᱟᱠᱟᱱᱟ ᱢᱮᱱ ᱞᱮᱠᱷᱟᱱ ᱜᱟᱱᱚᱜᱼᱟ᱾ ᱚᱱᱟ ᱞᱮᱠᱟᱱ ᱚᱠᱛᱮ ᱨᱮ ᱵᱟᱠᱷᱟᱱ ᱚᱱᱟ ᱞᱮᱠᱟᱱ ᱦᱟᱞᱟᱛ ᱨᱮ ᱟᱵᱚ ᱥᱤᱧ ᱯᱚᱴᱚᱢ ᱟᱠᱟᱱ ᱦᱚᱲ ᱞᱮᱠᱟ ᱟᱵᱚᱣᱟᱜ, ᱢᱟᱱᱮ ᱟᱵᱚᱣᱟᱜ ᱡᱟᱦᱟᱸ ᱮᱱᱛᱮ ᱱᱟᱦᱟᱜ ᱥᱟᱶᱦᱮᱫ, ᱥᱟᱱᱛᱟᱲᱤ ᱥᱟᱶᱦᱮᱫ ᱵᱟᱵᱚ ᱫᱚᱦᱚ ᱫᱟᱲᱮᱭᱟᱜ ᱠᱮᱭᱟ᱾ ᱟᱨ ᱵᱟᱵᱚ ᱫᱚᱦᱚ ᱞᱮ ᱮᱱᱟᱝ ᱜᱮᱵᱚᱱ ᱟᱵᱚ ᱴᱤᱠᱟᱹᱣ ᱴᱟᱨᱦᱟᱣ ᱟᱵᱚᱱ᱾ ᱟᱵᱚᱣᱟᱜ ᱥᱟᱶᱦᱮᱫ ᱟᱵᱚ ᱥᱟᱱᱛᱟᱲ ᱦᱚᱲ ᱥᱩᱢᱩᱝ ᱠᱚᱨᱮ ᱠᱷᱚᱱ ᱦᱚᱸ ᱵᱟᱹᱠᱤ ᱦᱚᱲ ᱠᱚ ᱵᱟᱲᱟᱭ ᱞᱮ ᱮᱱᱟᱝ ᱜᱮ ᱟᱵᱚᱣᱟᱜ ᱥᱟᱶᱦᱮᱫ ᱦᱚᱸ ᱦᱟᱨᱟᱜᱼᱟ, ᱟᱵᱚᱣᱟᱜ ᱯᱟᱹᱨᱥᱤ ᱦᱚᱸ ᱛᱟ ᱢᱟᱱᱮ ᱟᱨ ᱦᱚᱲ ᱠᱚ ᱵᱟᱲᱟᱭ ᱞᱮ ᱮᱱᱟᱝ ᱜᱮ ᱟᱵᱚᱣᱟᱜ ᱯᱟᱹᱨᱥᱤ ᱨᱮᱱᱟᱝ ᱜᱩᱱ ᱢᱟᱱᱟᱣ ᱦᱚᱸ ᱟᱹᱰᱤ ᱰᱷᱮᱨ ᱛᱮᱫ ᱜᱮ ᱥᱟᱸᱜᱮᱜᱼᱟ᱾ ᱱᱤᱛ ᱡᱟᱦᱟᱸ ᱞᱮᱠᱟ ᱠᱟᱛᱷᱟ ᱨᱟᱠᱟᱵ ᱟᱠᱟᱱᱟ, ᱟᱵᱚ ᱢᱤᱫᱴᱟᱝ ᱦᱟᱞᱮ ᱜᱮ ᱟᱞᱮ ᱪᱟᱞᱟᱣ ᱞᱮᱱᱟᱞᱮ ᱵᱷᱳᱯᱟᱞ ᱛᱮ, ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ ᱢᱤᱫᱴᱟᱝ ᱤᱱᱴᱟᱨᱱᱮᱥᱱᱟᱞ ᱞᱤᱴᱟᱨᱮᱪᱟᱨ ᱯᱷᱮᱥᱴᱤᱵᱷᱟᱞ ᱦᱩᱭ ᱞᱮᱱᱟ᱾ ᱚᱱᱟ ᱫᱚ ᱮᱴᱟᱜ ᱫᱤᱥᱚᱢ ᱨᱮᱱ ᱦᱚᱲ ᱠᱚᱠᱚ ᱦᱮᱡ ᱞᱮᱱᱟ᱾ ᱚᱸᱰᱮ ᱫᱚ ᱢᱤᱫᱴᱟᱝ ᱛᱟᱦᱮᱸ ᱠᱟᱱᱟ ᱡᱮ ᱢᱟᱞᱴᱤᱞᱤᱝᱜᱩᱣᱟᱞ, ᱢᱟᱱᱮ ᱟᱵᱚ ᱥᱟᱱᱛᱟᱲᱤ ᱦᱚᱲ ᱠᱚᱫᱚ ᱥᱟᱱᱛᱟᱲᱤ ᱯᱟᱹᱨᱥᱤ ᱨᱮᱱᱟᱜ ᱡᱟᱦᱟᱸ ᱥᱟᱛᱟᱢ ᱠᱚ ᱛᱟᱦᱮᱸ ᱠᱟᱱᱟ, ᱚᱸᱰᱮ ᱫᱚᱠᱚ ᱢᱮᱛᱟᱜ ᱞᱮ ᱛᱟᱦᱮᱸ ᱠᱟᱱᱟ, "ᱟᱯᱮ ᱫᱚ ᱤᱝᱞᱤᱥ ᱛᱮ ᱚᱞ ᱠᱟᱛᱮ ᱟᱹᱜᱩᱭ ᱯᱮ, ᱟᱯᱮᱭᱟᱜ ᱡᱟᱦᱟᱸ ᱱᱟᱦᱟᱜ ᱢᱤᱫᱴᱟᱝ ᱥᱴᱳᱨᱤ ᱴᱮᱞᱤᱝ ᱦᱩᱭᱮᱱ, ᱵᱟᱠᱷᱟᱱ ᱟᱨ ᱚᱱᱚᱬᱦᱮ ᱦᱩᱭᱮᱱ, ᱚᱱᱟ ᱠᱚᱫᱚ ᱚᱱᱟ ᱨᱮᱱᱟᱝ ᱛᱚᱨᱡᱚᱢᱟ ᱠᱟᱛᱮ ᱦᱤᱡᱩᱜ ᱯᱮ᱾" ᱚᱠᱟ ᱯᱟᱹᱨᱥᱤ ᱛᱮ? ᱚᱱᱟ ᱫᱚ ᱤᱝᱞᱤᱥ ᱯᱟᱹᱨᱥᱤ ᱛᱮ ᱟᱯᱮ ᱴᱨᱟᱱᱥᱞᱮᱥᱚᱱ ᱠᱟᱛᱮ ᱟᱹᱜᱩᱭ ᱯᱮ, ᱛᱟᱠᱤ ᱚᱱᱟ ᱫᱚ ᱯᱨᱟᱭ ᱵᱷᱟᱨᱚᱛ ᱫᱤᱥᱚᱢ ᱨᱤᱱ ᱡᱟᱦᱟᱸ ᱜᱮ ᱢᱮᱱᱟᱜ ᱠᱚᱣᱟ, ᱤᱝᱞᱤᱥ ᱫᱚ ᱠᱟᱹᱴᱤᱡ ᱱᱟᱥᱮ ᱱᱟᱥᱮ ᱠᱚ ᱵᱟᱲᱟᱭ ᱫᱟᱲᱮᱭᱟᱜᱼᱟ᱾ ᱦᱤᱱᱫᱤ ᱛᱮᱦᱚᱸ ᱠᱚ ᱵᱟᱲᱟᱭ ᱫᱟᱲᱮᱭᱟᱜ ᱜᱮᱭᱟ᱾ ᱥᱟᱣᱩᱛᱷ ᱤᱱᱰᱤᱭᱟ ᱥᱮᱫ ᱮᱢ ᱪᱟᱞᱟᱣ ᱞᱮᱱᱠᱷᱟᱱ ᱚᱱᱟ ᱢᱤᱫᱴᱟᱝ ᱦᱤᱱᱫᱤ ᱩᱱᱠᱩ ᱦᱚᱭᱛᱳ ᱠᱟᱹᱴᱤᱡ ᱵᱟᱝ ᱠᱚ ᱠᱩᱥᱤᱭᱟᱜᱼᱟ, ᱢᱮᱱᱠᱷᱟᱱ ᱤᱝᱞᱤᱥ ᱫᱚ ᱥᱟᱣᱩᱛᱷ ᱤᱱᱰᱤᱭᱟ ᱦᱚᱸ, ᱱᱚᱨᱛᱷ ᱤᱱᱰᱤᱭᱟ ᱦᱚᱸ, ᱵᱷᱟᱨᱚᱛ ᱫᱤᱥᱚᱢ ᱵᱷᱤᱛᱨᱤ ᱨᱮᱱᱟᱜ ᱠᱟᱛᱷᱟ ᱡᱟᱦᱟᱸᱧ ᱢᱮᱱᱮᱫᱼᱟ᱾ ᱟᱨ ᱟᱵᱚ ᱜᱞᱳᱵᱟᱞ ᱠᱟᱛᱷᱟ ᱡᱚᱠᱷᱚᱱ ᱨᱟᱠᱟᱵ ᱠᱟᱱᱟ, ᱵᱷᱟᱨᱚᱛ ᱵᱟᱦᱨᱮ ᱨᱮᱦᱚᱸ ᱡᱟᱦᱟᱸ ᱟᱵᱚᱣᱟᱜ ᱯᱟᱹᱨᱥᱤ ᱱᱤᱛᱚᱝ ᱱᱤᱦᱟᱹᱛᱤ ᱜᱮ ᱫᱚᱨᱠᱟᱨᱚᱜ ᱠᱟᱱ ᱜᱮᱭᱟ᱾ ᱟᱨ ᱵᱤᱥᱛᱤ ᱠᱟᱛᱮ ᱥᱨᱤᱯᱚᱛᱤ ᱴᱩᱰᱩᱣᱟᱜ ᱢᱤᱫᱴᱟᱝ ᱠᱟᱛᱷᱟᱧ ᱮᱢᱯᱷᱟᱥᱤᱥ ᱤᱧ ᱮᱢᱟ, ᱱᱤᱛ ᱫᱚ ᱥᱟᱱᱛᱟᱲᱤ ᱯᱟᱹᱨᱥᱤ ᱨᱮᱱᱟᱜ ᱥᱟᱶᱦᱮᱫ ᱠᱷᱚᱱ ᱜᱮ, ᱞᱤᱴᱟᱨᱮᱪᱟᱨ ᱠᱷᱚᱱ ᱜᱮ ᱮᱴᱟᱜ ᱯᱟᱹᱨᱥᱤ ᱛᱮᱜᱮ ᱩᱪᱟᱹᱲ ᱛᱮᱜᱮ ᱦᱩᱭ ᱟᱵᱚᱱᱟ᱾ ᱮᱱ ᱮᱱᱟᱝ ᱟᱵᱚᱣᱟᱜ ᱯᱟᱹᱨᱥᱤ ᱫᱚ ᱵᱟᱣᱩᱱᱰᱟᱨᱤ ᱵᱟᱦᱨᱮ ᱪᱟᱞᱟᱜᱼᱟ᱾ ᱟᱨ ᱵᱟᱠᱷᱟᱱ ᱫᱚ ᱮᱴᱟᱜᱟᱜ ᱯᱟᱹᱨᱥᱤ ᱠᱷᱚᱱ ᱟᱵᱚ ᱯᱟᱹᱨᱥᱤ ᱛᱮ ᱛᱚᱨᱡᱚᱢᱟ ᱟᱹᱜᱩ ᱞᱮᱠᱷᱟᱱ ᱫᱚ ᱚᱱᱟ ᱫᱚ ᱴᱷᱤᱠ ᱜᱮᱭᱟ, ᱴᱷᱤᱠᱚᱜ ᱜᱮᱭᱟ, ᱢᱮᱱᱠᱷᱟᱱ ᱫᱚ ᱚᱱᱟ ᱫᱚ ᱟᱵᱚ ᱥᱮᱫ ᱜᱮᱵᱚ ᱟᱨᱦᱚᱸ ᱵᱤᱥᱛᱤ ᱵᱚᱱ, ᱟᱵᱚ ᱵᱚ ᱪᱮᱫ ᱞᱮᱠᱟ ᱵᱟᱦᱨᱮ ᱦᱚᱲ ᱵᱚᱱ ᱵᱟᱲᱟᱭ ᱦᱚᱪᱚ ᱠᱚᱣᱟ, ᱟᱵᱚ ᱫᱚ ᱥᱤᱧ ᱯᱚᱴᱚᱢ ᱟᱠᱟᱱ ᱞᱮᱠᱟ ᱟᱨᱦᱚᱸ ᱵᱚᱱ ᱛᱟᱦᱮᱱ ᱠᱟᱱᱟ᱾ ᱚᱱᱟ ᱞᱮᱠᱟᱛᱮ ᱟᱵᱚᱣᱟᱜ ᱡᱟᱦᱟᱸ ᱜᱮ ᱠᱤᱛᱟᱹᱵ ᱯᱚᱛᱚᱵ ᱠᱚ ᱢᱮᱱᱟᱜᱼᱟ, ᱡᱟᱦᱟᱸᱭ ᱱᱟᱦᱟᱜ ᱴᱨᱟᱱᱥᱞᱮᱥᱚᱱ ᱥᱟᱱᱟᱭᱮ ᱠᱟᱱᱟ, ᱩᱱᱤᱭᱟᱜ ᱱᱤᱦᱟᱹᱛ ᱜᱮ ᱤᱝᱞᱤᱥ ᱜᱮᱭᱟᱱ ᱛᱟᱦᱮᱱ ᱫᱚᱨᱠᱟᱨ, ᱵᱟᱠᱷᱟᱱ ᱟᱨᱦᱚᱸ ᱮᱱᱤ ᱱᱮᱥᱱᱟᱞ ᱞᱮᱝᱜᱩᱭᱮᱡᱽ, ᱮᱱᱤ, ᱟᱵᱚ ᱵᱮᱥᱤᱠᱟᱞᱤ ᱟᱵᱚ ᱥᱟᱱᱛᱟᱲ ᱦᱚᱲ ᱫᱚᱵᱚᱱ ᱢᱟᱞᱴᱤᱞᱤᱝᱜᱩᱣᱟᱞ ᱜᱮᱭᱟ᱾ ᱟᱵᱚ ᱥᱟᱱᱛᱟᱲᱤ ᱢᱟᱵᱚᱱ ᱪᱮᱫᱮᱫ ᱜᱮᱭᱟ, ᱚᱱᱚᱞᱤᱭᱟᱹ ᱠᱟᱛᱷᱟᱧ ᱢᱮᱱᱟ ᱵᱤᱥᱛᱤ ᱠᱟᱛᱮ᱾ ᱟᱨ ᱵᱟᱠᱷᱟᱱ ᱩᱲᱤᱭᱟᱹ, ᱩᱲᱤᱥᱥᱟ ᱨᱮᱱ ᱦᱚᱲ ᱫᱚ ᱢᱤᱫᱴᱟᱝ ᱫᱷᱚᱨᱚ ᱩᱲᱤᱭᱟᱹ, ᱡᱷᱟᱲᱠᱷᱚᱸᱰ ᱨᱮᱱ ᱫᱚ ᱩᱱᱠᱩ ᱫᱚ ᱱᱟᱦᱟᱜ ᱢᱤᱫᱴᱟᱝ ᱦᱩᱭ ᱫᱟᱲᱮᱭᱟᱜᱼᱟ, ᱥᱟᱱᱛᱟᱲᱤ ᱢᱟ ᱥᱟᱱᱛᱟᱲᱤ ᱠᱟᱱ ᱜᱮᱭᱟ, ᱟᱵᱚᱣᱟᱜ ᱢᱤᱫᱴᱟᱝ ᱟᱭᱳ ᱟᱲᱟᱝ᱾ ᱩᱱᱠᱩ ᱫᱚ ᱱᱟᱦᱟᱜ ᱛᱟᱵᱚ ᱠᱚ ᱢᱮᱱᱮᱫᱼᱟ ᱦᱤᱱᱫᱤ ᱟᱨ ᱳᱭᱮᱥᱴ ᱵᱮᱝᱜᱚᱞ, ᱵᱤᱥᱛᱤ ᱠᱟᱛᱮ ᱟᱵᱚ ᱡᱟᱦᱟᱸ ᱨᱮ ᱱᱟᱦᱟᱜ ᱥᱟᱱᱛᱟᱲ ᱢᱮᱱᱟᱜ ᱵᱚᱱᱟ, ᱚᱸᱰᱮᱱᱟᱜ ᱠᱟᱛᱷᱟᱧ ᱢᱮᱱᱮᱫᱼᱟ᱾ ᱛᱚᱵᱮ ᱚᱱᱟ ᱠᱷᱚᱱ ᱦᱚᱸ ᱠᱟᱹᱴᱤᱡ ᱤᱝᱞᱤᱥ ᱛᱮᱫᱚ ᱱᱤᱦᱟᱹᱛ ᱜᱮ ᱟᱵᱚ ᱫᱚᱵᱚᱱ ᱪᱮᱫᱚᱜ ᱫᱚᱨᱠᱟᱨ ᱠᱟᱱᱟ᱾ ᱠᱚᱢᱟᱱᱰ ᱚᱵᱷᱟᱨ ᱞᱮᱝᱜᱩᱭᱮᱡᱽ ᱛᱟᱦᱮᱱ ᱫᱚᱨᱠᱟᱨᱚᱜ ᱠᱟᱱᱟ᱾ ᱟᱨ ᱵᱷᱟᱵᱟᱛᱢᱚᱠ ᱴᱨᱟᱱᱥᱞᱮᱥᱚᱱ ᱱᱤᱦᱟᱹᱛ ᱦᱚᱸ ᱫᱚᱨᱠᱟᱨᱚᱜ ᱠᱟᱱ ᱜᱮᱭᱟ᱾ ᱟᱨ ᱵᱟᱠᱷᱟᱱ ᱩᱰᱤ ᱟᱠᱷᱭᱚᱨᱤᱠᱚ ᱞᱮᱠᱷᱟᱱ ᱮᱱᱟᱝ ᱡᱟᱦᱟᱸ ᱞᱮᱠᱟᱭ ᱢᱮᱱ ᱠᱮᱜᱼᱟ, ᱪᱮᱬᱮ ᱠᱟᱛᱷᱟ, ᱜᱟᱹᱭ ᱠᱟᱛᱷᱟ, ᱫᱩᱲᱩᱵ ᱠᱟᱛᱷᱟ, ᱚᱱᱟ ᱠᱟᱛᱷᱟ, ᱫᱟᱠᱟ ᱪᱚᱸᱫᱟ ᱠᱟᱛᱷᱟ, ᱚᱱᱠᱟ ᱦᱩᱭᱩᱜᱼᱟ᱾ ᱚᱱᱟ ᱫᱚ ᱠᱟᱹᱴᱤᱡ ᱮᱴᱟᱜ ᱥᱮᱫ ᱪᱟᱞᱟᱜᱼᱟ, ᱟᱨ ᱮᱴᱟᱜ ᱚᱱᱟ ᱫᱚ ᱰᱤᱯᱷᱤᱴᱚᱜᱼᱟ᱾ ᱛᱟᱨ ᱢᱟᱱᱮ ᱚᱱᱟ ᱫᱚ ᱥᱚᱲᱚᱢ ᱯᱩᱨᱟᱹ ᱥᱟᱹᱵᱩᱨᱚᱜᱼᱟ, ᱢᱟᱱᱮ ᱱᱚᱥᱴᱚ ᱜᱤᱰᱤᱜᱼᱟ᱾ ᱚᱱᱮ ᱚᱱᱠᱟᱱ ᱟᱵᱚ ᱠᱚᱜᱮ ᱵᱤᱥᱛᱤ ᱠᱟᱛᱮ ᱟᱵᱚᱣᱟᱜ ᱨᱮᱭᱟᱜ ᱵᱩᱦᱤ, ᱟᱵᱚᱣᱟᱜ ᱵᱩᱦᱤ ᱫᱚ ᱟᱵᱚ ᱜᱮᱵᱚᱱ, ᱮᱴᱟᱜ ᱦᱚᱲ ᱫᱚ ᱚᱠᱚᱭ ᱱᱟᱦᱟᱜ, ᱚᱠᱚᱭ ᱵᱟᱭ ᱵᱟᱲᱟᱭ ᱟᱠᱟᱫ ᱥᱟᱱᱛᱟᱲᱤ, ᱩᱱᱤ ᱫᱚ ᱵᱟᱭ ᱴᱨᱟᱱᱥᱞᱮᱥᱚᱱ ᱫᱟᱲᱮᱭᱟᱜᱼᱟ᱾ ᱚᱱᱟ ᱞᱟᱹᱜᱤᱫ ᱛᱮ ᱟᱵᱚ ᱚᱱᱚᱞᱤᱭᱟᱹ ᱠᱚ ᱡᱟᱦᱟᱸᱭ ᱠᱚ ᱢᱮᱱᱟᱜ ᱵᱚᱱᱟ, ᱱᱤᱦᱟᱹᱛᱤ ᱜᱮ ᱟᱨ ᱢᱤᱫᱴᱟᱝ ᱵᱷᱟᱥᱟ ᱛᱮᱜᱮ ᱟᱵᱚᱣᱟᱜ ᱵᱩᱦᱤ ᱵᱚᱱ ᱚᱞ ᱢᱟ᱾ ᱮᱱ ᱮᱱᱟᱝ ᱜᱮ ᱚᱱᱟ ᱢᱤᱫᱴᱟᱝ ᱠᱨᱚᱥ ᱵᱟᱣᱩᱱᱰᱟᱨᱤ ᱦᱩᱭ ᱫᱟᱲᱮᱭᱟᱜᱼᱟ᱾ ᱟᱨ ᱱᱤᱦᱟᱹᱛᱤ ᱱᱚᱣᱟ ᱫᱚᱨᱠᱟᱨᱚᱜ ᱠᱟᱱᱟ, ᱞᱟᱹᱠᱛᱤᱜ ᱠᱟᱱᱟ᱾ ᱟᱨ ᱠᱟᱹᱴᱤᱡ ᱥᱴᱮᱱᱰᱟᱨᱰᱟᱭᱤᱡᱽᱰ, ᱥᱴᱮᱱᱰᱟᱨᱰ ᱛᱮᱵᱚᱱ ᱚᱞᱟ᱾ ᱵᱩᱦᱤ ᱦᱚᱸ ᱴᱷᱤᱠ ᱜᱮᱭᱟ, ᱟᱵᱚ ᱵᱷᱤᱛᱨᱤ ᱨᱮ ᱥᱟᱶᱦᱮᱫ ᱵᱟᱠᱷᱨᱟ ᱫᱚ ᱦᱩᱰᱤᱧ ᱥᱮᱬᱟ ᱵᱩᱦᱤ ᱫᱚ ᱫᱚᱨᱠᱟᱨᱚᱜ ᱜᱮᱭᱟ᱾ ᱵᱩᱦᱤ ᱨᱮᱱᱟᱜ ᱱᱤᱛᱚᱝᱟᱜ ᱡᱟᱦᱟᱸ ᱧᱮᱞᱚᱜ ᱠᱟᱱᱟ, ᱵᱩᱦᱤ ᱧᱮᱞ ᱡᱚᱝ ᱦᱚᱸ ᱴᱷᱤᱠ ᱛᱟᱦᱮᱱ ᱫᱚᱨᱠᱟᱨ, ᱯᱟᱲᱦᱟᱣ ᱢᱤᱫᱴᱟᱝ ᱵᱷᱤᱛᱨᱤ ᱨᱮ ᱡᱟᱦᱟᱸ ᱚᱞ ᱟᱠᱟᱱᱟ, ᱚᱱᱟ ᱦᱚᱸ ᱴᱷᱤᱠ ᱛᱟᱦᱮᱱ ᱫᱚᱨᱠᱟᱨᱚᱜ ᱠᱟᱱᱟ᱾ ᱟᱨ ᱢᱤᱫᱴᱟᱝ ᱡᱟᱦᱟᱸ ᱠᱚ ᱢᱮᱱᱟ, ᱟᱨ ᱠᱚᱣᱟᱜ ᱵᱩᱦᱤ ᱞᱮᱠᱟ ᱫᱷᱟᱨᱟᱛᱮ ᱢᱤᱫᱴᱟᱝ ᱛᱩᱞᱩᱡᱚᱜ ᱞᱮᱠᱟ ᱦᱚᱸ,